ᱱᱚᱜᱼᱚᱭ ᱛᱟᱵᱚ ᱵᱚ ᱦᱮᱡ ᱮᱱᱟ ᱨᱟᱩᱨᱠᱮᱞᱟ ᱛᱤᱞᱠᱟᱹ ᱱᱚᱜᱚᱨ ᱨᱮᱭᱟᱜ ᱛᱤᱞᱠᱟᱹ ᱢᱟᱹᱡᱷᱤᱭᱟᱜ ᱥᱴᱟᱪᱩ ᱴᱷᱮᱱ ᱦᱮᱡ ᱥᱮᱴᱮᱨ ᱟᱠᱟᱱᱟ ᱵᱚ᱾ ᱟᱨ ᱱᱚᱣᱟ ᱢᱩᱴᱷᱟᱹᱱ ᱥᱩᱨ ᱨᱮᱜᱮ ᱱᱟᱦᱟᱜ ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱧᱩᱛᱩᱢ ᱛᱮ ᱱᱟᱦᱟᱜ ᱵᱟᱦᱟ ᱢᱟᱞᱟ ᱟᱨᱟᱣ ᱠᱟᱛᱮᱫ ᱟᱨ ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱵᱚᱱ ᱯᱟᱞᱚᱱᱟ᱾ ᱟᱨ ᱵᱤᱥᱛᱤ ᱢᱟᱨᱟᱝ ᱠᱟᱨᱡᱚᱠᱨᱚᱢ ᱠᱟᱹᱢᱤ ᱦᱚᱨᱟ ᱵᱟᱝ ᱫᱚᱦᱚ ᱠᱟᱛᱮ ᱪᱷᱳᱴᱟ ᱢᱳᱴᱟ ᱠᱟᱹᱢᱤ ᱠᱟᱛᱮ ᱜᱮ ᱱᱟᱦᱟᱜ ᱵᱚᱱ ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱱᱟᱦᱟᱜ ᱵᱚᱱ ᱢᱟᱱᱟᱣᱟ᱾ ᱟᱨ ᱱᱚᱜᱼᱚ ᱱᱚᱝᱠᱟ ᱦᱮᱡ ᱟᱠᱟᱱᱟ ᱵᱚᱱ, ᱱᱮᱜᱼᱮ ᱱᱤᱝᱠᱩ ᱛᱟᱵᱚ ᱟᱵᱚᱨᱮᱱ ᱜᱟᱹᱠᱷᱩᱲ ᱠᱚ ᱛᱟᱵᱚ᱾ ᱟᱨ ᱟᱹᱰᱤ ᱢᱟᱨᱟᱝ ᱠᱟᱹᱢᱤ ᱵᱟᱝ ᱫᱚᱦᱚ ᱠᱟᱛᱮ ᱚᱱᱮ ᱠᱷᱟᱴᱚ ᱛᱮ ᱠᱟᱹᱢᱤ ᱵᱚ ᱫᱚᱦᱚ ᱟᱠᱟᱫᱼᱟ ᱱᱟᱦᱟᱜ᱾ ᱜᱟᱛᱮ ᱠᱚ ᱥᱟᱱᱟᱢ ᱠᱚ ᱡᱚᱦᱟᱨ ᱟᱨ ᱥᱟᱹᱜᱩᱱ ᱥᱮᱛᱟᱜ᱾ ᱢᱟᱨᱟᱝ ᱵᱩᱨᱩ ᱚᱯᱷᱤᱥᱤᱭᱟᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱜᱟᱛᱮ ᱠᱚ ᱥᱟᱱᱟᱢ ᱠᱚ ᱡᱚᱦᱟᱨ ᱟᱨ ᱥᱟᱹᱜᱩᱱ ᱥᱮᱛᱟᱜ᱾ ᱟᱨ ᱛᱮᱦᱮᱧ ᱟᱵᱚᱱᱟᱜ ᱢᱩᱴᱷᱟᱹᱱ, ᱵᱟᱵᱟ ᱛᱤᱞᱠᱟᱹ ᱢᱟᱹᱡᱷᱤᱭᱟᱜ ᱢᱩᱴᱷᱟᱹᱱ ᱴᱷᱮᱱ ᱵᱚᱱ ᱦᱮᱡ ᱥᱮᱴᱮᱨ ᱠᱟᱛᱮ ᱵᱚᱱ ᱡᱟᱣᱨᱟ ᱟᱠᱟᱱᱟ᱾ ᱟᱨ ᱛᱮᱦᱮᱧ ᱫᱚ 9 ᱟᱜᱚᱥᱴ ᱠᱟᱱᱟ, ᱚᱱᱟ ᱵᱟᱠᱷᱨᱟ ᱱᱚᱰᱮ ᱱᱟᱜ ᱵᱚᱱ ᱡᱟᱣᱨᱟ ᱟᱠᱟᱱᱟ᱾ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱱᱟᱜ᱾ ᱟᱨ ᱱᱚᱰᱮ ᱟᱵᱚᱨᱮᱱ ᱵᱤᱨ ᱵᱟᱱᱴᱟ ᱠᱚ ᱧᱩᱛᱩᱢ ᱠᱟᱛᱮ ᱟᱵᱚᱣᱟᱜ ᱡᱟᱦᱟᱸ ᱟᱹᱫᱤᱵᱟᱹᱥᱤ ᱫᱤᱵᱚᱥ ᱡᱟᱦᱟᱸ ᱢᱟᱱᱟᱣ ᱨᱮᱭᱟᱜ ᱢᱮᱱᱟᱜᱼᱟ, ᱚᱱᱟ ᱵᱚ ᱢᱟᱱᱟᱣ ᱵᱟᱛᱟᱣᱟ᱾ ᱟᱨ ᱪᱮᱫ ᱞᱮᱠᱟ ᱵᱚ ᱢᱟᱱᱟᱣ ᱵᱟᱛᱟᱣᱟ, ᱵᱷᱤᱰᱤᱭᱳ ᱨᱮ ᱯᱩᱨᱟᱹ ᱠᱚᱱᱴᱤᱱᱤᱭᱩ ᱛᱟᱦᱮᱱ ᱢᱟ᱾ ᱟᱨ ᱪᱮᱱᱮᱞ ᱨᱮ ᱡᱩᱫᱤ ᱱᱟᱣᱟ ᱜᱮ ᱛᱟᱵᱚ ᱢᱮᱱᱟᱜ ᱵᱚᱱᱟ, ᱮᱱᱠᱷᱟᱱ ᱫᱚ ᱞᱟᱭᱤᱠ ᱠᱟᱜ ᱢᱟ, ᱥᱮᱭᱟᱨ ᱠᱟᱜ ᱢᱟ, ᱠᱚᱢᱮᱱᱴ ᱠᱟᱜ ᱢᱟ᱾ ᱱᱚᱜᱼᱚᱭ ᱛᱟᱵᱚ ᱵᱚ ᱦᱮᱡ ᱮᱱᱟ ᱨᱟᱩᱨᱠᱮᱞᱟ ᱛᱤᱞᱠᱟᱹ ᱱᱚᱜᱚᱨ ᱨᱮᱭᱟᱜ ᱛᱤᱞᱠᱟᱹ ᱢᱟᱹᱡᱷᱤᱭᱟᱜ ᱥᱴᱟᱪᱩ ᱴᱷᱮᱱ ᱦᱮᱡ ᱥᱮᱴᱮᱨ ᱟᱠᱟᱱᱟ ᱵᱚ᱾ ᱟᱨ ᱱᱚᱣᱟ ᱢᱩᱴᱷᱟᱹᱱ ᱥᱩᱨ ᱨᱮᱜᱮ ᱱᱟᱦᱟᱜ ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱧᱩᱛᱩᱢ ᱛᱮ ᱱᱟᱦᱟᱜ ᱵᱟᱦᱟ ᱢᱟᱞᱟ ᱟᱨᱟᱣ ᱠᱟᱛᱮᱫ ᱟᱨ ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱵᱚᱱ ᱯᱟᱞᱚᱱᱟ᱾ ᱟᱨ ᱵᱤᱥᱛᱤ ᱢᱟᱨᱟᱝ ᱠᱟᱨᱡᱚᱠᱨᱚᱢ ᱠᱟᱹᱢᱤ ᱦᱚᱨᱟ ᱵᱟᱝ ᱫᱚᱦᱚ ᱠᱟᱛᱮ, ᱪᱷᱳᱴᱟ ᱢᱳᱴᱟ ᱠᱟᱹᱢᱤ ᱠᱟᱛᱮ ᱜᱮ ᱱᱟᱦᱟᱜ ᱵᱚᱱ ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱱᱟᱦᱟᱜ ᱵᱚᱱ ᱢᱟᱱᱟᱣᱟ᱾ ᱟᱨ ᱱᱚᱜᱼᱚ ᱱᱚᱝᱠᱟ ᱦᱮᱡ ᱟᱠᱟᱱᱟ ᱵᱚᱱ, ᱱᱮᱜᱼᱮ ᱱᱤᱠᱩ ᱛᱟᱵᱚ, ᱟᱵᱚᱨᱮᱱ ᱜᱟᱹᱠᱷᱩᱲ ᱠᱚ ᱛᱟᱵᱚ᱾ ᱟᱨ ᱟᱹᱰᱤ ᱢᱟᱨᱟᱝ ᱠᱟᱹᱢᱤ ᱵᱟᱝ ᱫᱚᱦᱚ ᱠᱟᱛᱮ, ᱢᱟᱱᱮ ᱠᱷᱟᱴᱚ ᱛᱮ ᱠᱟᱹᱢᱤ ᱵᱚ ᱫᱚᱦᱚ ᱟᱠᱟᱫᱼᱟ ᱱᱟᱦᱟᱜ᱾ ᱜᱟᱛᱮ ᱵᱚ ᱧᱮᱞ ᱫᱟᱲᱮᱭᱟᱜ ᱠᱟᱱ ᱜᱮᱭᱟ ᱵᱚ, ᱱᱚᱜᱼᱚᱭ ᱱᱤᱛᱚᱜ ᱥᱟᱯᱷᱟ ᱥᱩᱛᱟᱹᱨ ᱦᱩᱭᱩᱜ ᱠᱟᱱᱟ᱾ ᱵᱟᱵᱟ ᱛᱤᱞᱠᱟᱹ ᱢᱟᱹᱡᱷᱤᱭᱟᱜ ᱢᱩᱴᱷᱟᱹᱱ ᱥᱟᱯᱷᱟ ᱥᱩᱛᱟᱹᱨ ᱠᱟᱛᱮ ᱱᱟᱦᱟᱜ, ᱟᱨ ᱱᱚᱣᱟ ᱠᱚ ᱡᱟᱦᱟᱱᱟᱜ ᱚᱡᱽᱨᱟ ᱢᱚᱡᱽᱨᱟ ᱠᱚ ᱢᱮᱱᱟᱜᱼᱟ, ᱚᱱᱟ ᱠᱚ ᱥᱟᱯᱷ ᱥᱟᱯᱷᱟᱭ ᱠᱟᱛᱮ ᱜᱮ ᱟᱨ ᱱᱟᱯᱟᱭ ᱛᱮ ᱥᱩᱥᱟᱹᱨ ᱥᱟᱺᱦᱤᱡ ᱵᱟᱦᱟ ᱢᱟᱞᱟ ᱠᱚ ᱱᱟᱦᱟᱜ ᱵᱚ ᱟᱨᱟᱣᱟ᱾ ᱟᱨ ᱱᱤᱭᱟᱹ ᱟᱨᱟᱣ ᱠᱟᱛᱮ ᱜᱮ ᱱᱟᱦᱟᱜ ᱟᱵᱚ ᱛᱮᱦᱮᱧᱟᱜ ᱟᱹᱫᱤᱵᱟᱹᱥᱤ ᱫᱤᱵᱚᱥ ᱫᱚ ᱵᱚ ᱢᱟᱱᱟᱣᱮᱫᱼᱟ ᱱᱤᱭᱟᱹ ᱦᱤᱥᱟᱹᱵ ᱜᱮ᱾ ᱟᱨ ᱢᱟᱨᱟᱝ ᱟᱜ ᱠᱟᱨᱡᱚᱠᱨᱚᱢ ᱠᱚ ᱵᱟᱝ ᱫᱚᱦᱚ ᱠᱟᱛᱮ ᱜᱮ, ᱟᱨ ᱱᱤᱝᱠᱟᱹ ᱛᱮᱜᱮ ᱱᱟᱦᱟᱜ ᱵᱚᱱ ᱧᱩᱛᱩᱢ ᱵᱟᱲᱟ ᱠᱟᱛᱮ ᱜᱮ, ᱟᱵᱚᱨᱮᱱ ᱵᱤᱨ ᱵᱟᱱᱴᱟ ᱠᱚ ᱧᱩᱛᱩᱢ ᱵᱟᱲᱟ ᱠᱟᱛᱮ ᱱᱟᱦᱟᱜ ᱛᱮᱦᱮᱧᱟᱜ ᱠᱟᱨᱡᱚᱠᱨᱚᱢ ᱫᱚᱵᱚ ᱢᱩᱪᱟᱹᱫᱟ᱾ ᱟᱨ ᱱᱩᱠᱩ ᱠᱚ ᱧᱩᱛᱩᱢ ᱵᱟᱲᱟ ᱠᱟᱛᱮ ᱜᱮ ᱟᱵᱚ ᱟᱹᱫᱤᱵᱟᱹᱥᱤ ᱫᱤᱵᱚᱥ ᱵᱚ ᱯᱟᱞᱚᱱᱟ᱾ ᱟᱨ ᱱᱩᱠᱩᱣᱟᱜ ᱫᱤᱭᱮ ᱛᱮᱜᱮ ᱟᱵᱚᱣᱟᱜ ᱧᱩᱛᱩᱢ ᱢᱟᱲᱟᱝ ᱥᱮᱫ ᱠᱚ ᱞᱟᱦᱟ ᱟᱠᱟᱜᱼᱟ᱾ ᱦᱩᱭᱱᱟ? ᱟᱵᱚᱨᱤᱡ ᱵᱤᱨ ᱵᱟᱱᱴᱟ ᱵᱟᱵᱟ ᱛᱤᱞᱠᱟᱹ ᱢᱟᱹᱡᱷᱤ, ᱵᱤᱨᱥᱟ ᱢᱩᱱᱰᱟ, ᱥᱤᱫᱷᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ᱾ ᱱᱚᱜᱼᱚᱭ ᱛᱟᱵᱚ ᱥᱟᱯᱷ ᱥᱟᱯᱷᱟᱭ ᱦᱩᱭ ᱠᱟᱛᱮ ᱱᱟᱦᱟᱜ ᱵᱟᱦᱟ ᱢᱟᱞᱟ ᱠᱚ ᱵᱚ ᱟᱨᱟᱣ ᱴᱷᱤᱠ ᱠᱟᱛᱮ, ᱟᱨ ᱱᱤᱛᱚᱜ ᱟᱜᱟᱨᱵᱟᱹᱛᱤ ᱠᱚᱵᱚ ᱡᱮᱨᱮᱫ ᱧᱚᱜ ᱟᱭᱟ᱾ ᱟᱨ ᱱᱚᱛᱮ ᱨᱮ ᱜᱚᱬᱮᱥ ᱵᱟᱹᱵᱩ ᱱᱟᱦᱟᱜ ᱛᱟᱵᱚ ᱡᱮᱨᱮᱫᱟ᱾ ᱜᱟᱛᱮ ᱠᱚ, ᱛᱮᱦᱮᱧᱟᱜ ᱟᱞᱮᱭᱟᱜ ᱱᱚᱣᱟ ᱠᱷᱟᱴᱚ ᱢᱟᱪᱷᱟ ᱯᱨᱳᱜᱨᱟᱢ ᱪᱮᱫ ᱞᱮᱠᱟ ᱯᱮ ᱵᱩᱡᱷᱟᱹᱣ ᱠᱮᱜᱼᱟ? ᱱᱟᱯᱟᱭ ᱯᱮ ᱵᱩᱡᱷᱟᱹᱣ ᱠᱮᱫ ᱠᱷᱟᱱ ᱠᱚᱢᱮᱱᱴ ᱯᱮ ᱟᱨ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱫᱚ ᱢᱚᱴᱮ ᱢᱚᱴᱮ ᱟᱞᱚ ᱯᱮ ᱦᱤᱲᱤᱧᱟ᱾ ᱢᱟ ᱛᱟᱵᱚ ᱚᱲᱟᱜ ᱨᱮ ᱱᱟᱯᱟᱭ ᱜᱮ ᱢᱚᱡᱽ ᱛᱮ ᱛᱟᱦᱮᱱ ᱯᱮ ᱟᱨ ᱱᱚᱝᱠᱟ ᱜᱮ ᱛᱟᱵᱚ ᱪᱮᱱᱮᱞ ᱠᱚ ᱦᱤᱨᱤ ᱵᱟᱲᱟᱭ ᱯᱮ᱾ ᱟᱨ ᱱᱟᱯᱟᱭ ᱯᱮ ᱵᱩᱡᱷᱟᱹᱣ ᱠᱷᱟᱱ ᱫᱚᱦᱲᱟ ᱛᱤᱧ ᱢᱮᱛᱟ ᱯᱮ ᱠᱟᱱᱟ ᱟᱨ ᱫᱚᱦᱲᱟ ᱡᱚᱦᱟᱨ᱾